ᱯᱩᱨᱟᱹ ᱠᱩᱲᱤ ᱨᱟᱢᱟ ᱵᱩᱲᱦᱤ ᱨᱟᱢᱟ ᱯᱩᱨᱟᱹ ᱵᱤᱱ ᱡᱷᱟᱹᱣ ᱮᱱᱠᱷᱟᱱ ᱵᱤᱱ ᱪᱟᱞᱟᱣ ᱚᱲᱟᱜ᱾ ᱚᱲᱟᱜ ᱪᱟᱞᱟᱣ ᱮᱱᱟᱭ᱾ ᱟᱨ ᱪᱮᱫ ᱨᱮᱱᱟᱜ ᱵᱚᱠᱟ ᱩᱱᱟᱹᱜ ᱡᱷᱟᱹᱞ ᱵᱤᱱ ᱫᱟᱲᱮᱭᱟᱜᱼᱟ? ᱵᱟᱲᱟᱭ ᱜᱮᱭᱟ ᱵᱤᱱ ᱵᱟᱭ ᱞᱟᱜᱟᱜ ᱠᱟᱱᱟ᱾ ᱛᱟᱭᱱᱚᱢ ᱠᱟᱱᱟ ᱥᱮ? ᱡᱚᱡᱚᱢ ᱫᱷᱟᱨᱮ ᱟᱡ ᱜᱮ ᱞᱟᱭᱤᱴ ᱧᱟᱢ ᱠᱮᱫᱮᱭᱟ, ᱵᱩᱡᱷᱟᱹᱣ? ᱞᱟᱹᱭᱮᱫ ᱟᱭ ᱛᱚ᱾ ᱧᱟᱢ ᱠᱮᱫᱟ ᱚᱱᱟ ᱟᱨ ᱯᱚᱝ ᱠᱮᱫ ᱫᱚᱭ᱾ ᱟᱸᱡᱚᱢ ᱞᱮᱫ ᱜᱮᱭᱟ ᱯᱮ ᱚᱱᱟ ᱯᱚᱝ ᱥᱚᱢᱚᱭ ᱤᱧ ᱥᱩᱨ ᱨᱮ ᱟᱡ ᱯᱚᱝ ᱠᱮᱫ ᱫᱚ ᱟᱸᱡᱚᱢ ᱠᱮᱫᱟ᱾ ᱱᱚᱝᱠᱟ ᱠᱟᱨᱚ ᱞᱟᱭᱤᱴ ᱧᱟᱢ ᱠᱮᱫᱮᱭᱟ, ᱦᱮᱸ? ᱥᱟᱺᱜᱤᱧ ᱧᱚᱜ ᱞᱤᱧ ᱧᱟᱢ ᱠᱮᱫᱮᱭᱟ, ᱦᱮᱸ? ᱡᱚᱠᱷᱚᱱ ᱤᱭᱟᱹ ᱠᱮᱫᱟ, ᱢᱟᱱᱮ ᱠᱟᱨᱡᱟᱣ ᱮᱱᱟ, ᱤᱧ ᱫᱚ ᱫᱟᱹᱲ ᱠᱮᱫ ᱞᱮᱠᱟ ᱥᱮ᱾ ᱛᱟᱦᱞᱮ ᱟᱵᱮᱱ ᱛᱟᱭᱱᱚᱢ ᱨᱮ ᱥᱮᱛᱟ ᱛᱟᱦᱮᱸ ᱠᱟᱱᱟ, ᱵᱟᱵᱮᱱ ᱧᱮᱞ ᱟᱠᱟᱫᱮᱭᱟ? ᱥᱮᱛᱟ ᱫᱚ ᱵᱟᱝ᱾ ᱚᱲᱟᱜ ᱪᱟᱞᱟᱣ ᱮᱱᱟ᱾ ᱱᱚᱰᱮ ᱛᱮᱯᱮ ᱧᱮᱞ ᱫᱟᱲᱮᱭᱟᱜ ᱠᱟᱱᱟ, ᱱᱚᱰᱮ ᱦᱟᱹᱛᱤ ᱞᱟᱜᱟ ᱞᱟᱜᱟ ᱛᱮ ᱱᱚᱣᱟ ᱠᱮᱱᱮᱞ ᱯᱚᱦᱚᱞ ᱨᱮ ᱦᱮᱡ ᱟᱠᱟᱱᱟ, ᱱᱚᱰᱮ ᱯᱩᱨᱟᱹ ᱵᱤᱨ ᱛᱟᱞᱟ ᱨᱮ᱾ ᱟᱨ ᱚᱸᱰᱮ ᱦᱮᱡ ᱠᱟᱛᱮ ᱱᱚᱰᱮ ᱵᱟᱹᱵᱩ ᱜᱤᱫᱽᱨᱟᱹ ᱟᱫ ᱞᱮᱱ ᱛᱟᱞᱮᱭᱟ ᱚᱱᱟ ᱵᱤᱨ ᱨᱮ᱾ ᱦᱟᱹᱛᱤ ᱜᱟᱨᱡᱟᱣ ᱮᱱᱟ, ᱚᱱᱟ ᱧᱮᱞ ᱟᱸᱡᱚᱢ ᱛᱮᱜᱮ ᱯᱩᱨᱟᱹᱭ ᱫᱟᱹᱲ ᱟᱠᱟᱜᱼᱟ᱾ ᱵᱟᱝ? ᱦᱮᱸ? ᱟᱪᱪᱷᱟ, ᱟᱨ ᱦᱚᱸ ᱥᱟᱞᱟ ᱢᱤᱫ ᱦᱚᱲ ᱛᱟᱦᱮᱸ ᱠᱟᱱ, ᱩᱱᱤ ᱚᱠᱟᱭᱮᱱᱟᱭ? ᱩᱱᱤ ᱢᱟᱲᱟᱝ ᱥᱮᱫ ᱫᱟᱹᱲ ᱠᱮᱜᱼᱟ ᱩᱱᱤ ᱫᱚ᱾ ᱩᱱᱤ ᱦᱟᱹᱛᱤᱭᱟᱜ ᱢᱟᱲᱟᱝ ᱨᱮ ᱫᱟᱹᱲ ᱠᱮᱜᱼᱟ᱾ ᱤᱧ ᱫᱚ ᱯᱟᱨᱚᱢ ᱮᱱᱟᱹᱧ, ᱚᱱᱟ ᱛᱮ ᱤᱧ ᱫᱚ ᱞᱮᱸᱜᱟ ᱫᱷᱟᱨᱮ ᱮᱱᱟᱹᱧ᱾ ᱟᱨ ᱢᱤᱫᱴᱟᱝ ᱜᱟᱛᱮ ᱱᱩᱭ ᱮ ᱛᱟᱦᱮᱸ ᱠᱟᱱᱟ, ᱩᱱᱤ ᱴᱷᱮᱱ ᱫᱚ ᱞᱟᱭᱤᱴ ᱛᱟᱦᱮᱸ ᱠᱟᱱᱟ, ᱛᱚ ᱩᱱᱤ ᱫᱚ ᱚᱱᱟ ᱞᱟᱭᱤᱴ ᱠᱚ ᱥᱟᱵ ᱠᱟᱛᱮ ᱜᱮ ᱫᱟᱹᱲ ᱟᱠᱟᱫ, ᱢᱟᱱᱮ ᱦᱟᱹᱛᱤᱭᱟᱜ ᱢᱟᱲᱟᱝ ᱢᱟᱲᱟᱝ ᱛᱮ᱾ ᱟᱫᱚ ᱦᱟᱹᱛᱤ ᱚᱠᱟ ᱥᱮᱱᱮ ᱪᱟᱞᱟᱣ ᱮᱱᱟ, ᱛᱚ ᱩᱱᱤ ᱜᱤᱫᱽᱨᱟᱹ ᱚᱠᱟ ᱥᱮᱱᱮ ᱪᱟᱞᱟᱣ ᱠᱟᱱᱟ, ᱵᱟᱞᱮ ᱧᱟᱢᱮ ᱠᱟᱱᱟ᱾ ᱯᱟᱨᱚᱢ ᱮᱱᱟ ᱯᱟᱞᱮ ᱠᱷᱟᱱ, ᱞᱮᱸᱜᱟ ᱫᱷᱟᱨᱮ ᱯᱟᱨᱚᱢ ᱮᱱᱟ, ᱴᱷᱤᱠ ᱟᱪᱷᱮ᱾ ᱱᱚᱣᱟ ᱛᱚ ᱦᱟᱹᱛᱤ ᱢᱚᱞᱚᱝ ᱩᱛᱟᱹᱨ ᱮᱱᱟ ᱚᱱᱮ᱾ ᱚᱱᱟ ᱧᱮᱞ ᱫᱟᱲᱮᱭᱟᱜ ᱠᱟᱱ ᱜᱮᱭᱟ ᱥᱮ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱱᱚᱜᱼᱚ ᱱᱚᱝᱠᱟ ᱦᱟᱹᱴᱩ ᱠᱚ ᱯᱩᱨᱟᱹᱭ ᱡᱟᱨᱠᱷᱟᱨ ᱪᱟᱵᱟ ᱟᱠᱟᱫ ᱛᱟᱭᱟ, ᱱᱚᱣᱟᱴᱟᱜ ᱦᱚᱸ ᱟᱨ ᱱᱚᱣᱟᱴᱟᱜ ᱦᱚᱸ᱾ ᱱᱚᱣᱟ ᱡᱟᱨᱠᱷᱟᱨ ᱧᱮᱞᱛᱮ ᱫᱩᱠ ᱢᱟ ᱵᱩᱡᱷᱟᱹᱜ ᱠᱟᱱ ᱜᱮᱭᱟ ᱟᱨ ᱞᱟᱸᱫᱟ ᱦᱚᱸ ᱥᱟᱱᱟ ᱠᱟᱱᱟ, ᱦᱟᱹᱛᱤ ᱴᱷᱮᱱᱮ ᱞᱟᱜᱟ ᱦᱚᱪᱚ ᱞᱮᱱᱟ ᱥᱮ᱾ ᱯᱩᱱ ᱫᱷᱟᱣ, ᱢᱚᱬᱮ ᱫᱷᱟᱣ᱾ ᱵᱩᱡᱷᱟᱹᱣ, ᱱᱚᱜᱼᱚ ᱱᱚᱛᱮ ᱨᱮᱱ ᱠᱚᱦᱚᱸ ᱦᱤᱡᱩᱜ ᱠᱟᱱᱟ, ᱚᱠᱟ ᱯᱟᱥᱮ ᱨᱮ ᱵᱚᱦᱩᱛ ᱰᱮᱧᱡᱟᱨ ᱵᱩᱡᱷᱟᱹᱜᱼᱟ᱾ ᱤᱧ ᱚᱸᱰᱮ ᱰᱷᱚᱲᱟ ᱨᱤᱧ ᱯᱩᱡᱟᱹ ᱠᱟᱱᱟ, ᱠᱩᱲᱩᱢ ᱠᱟᱛᱮ ᱵᱩᱡᱷᱟᱹᱣ ᱠᱟᱱᱟ, ᱱᱚᱝᱠᱟ ᱠᱟᱱᱟ᱾ ᱟᱨ ᱰᱷᱚᱲᱟ ᱨᱮ ᱤᱭᱟᱹ, ᱱᱤᱱᱟᱹᱜ ᱦᱚᱯᱚᱱ ᱦᱚᱯᱚᱱ ᱜᱮ ᱰᱷᱚᱲᱟ᱾ ᱤᱧ ᱚᱱᱠᱟ ᱵᱟᱹᱧ ᱫᱟᱲᱮᱭᱟᱜ ᱠᱟᱱᱟ, ᱱᱚᱝᱠᱟ ᱢᱟ ᱞᱟᱭᱤᱴ ᱨᱮ ᱥᱟᱵ ᱠᱟᱱ, ᱱᱚᱣᱟ ᱱᱚᱝᱠᱟ, ᱱᱚᱜᱼᱚ ᱱᱚᱝᱠᱟᱧ ᱡᱩᱜᱩᱫ ᱠᱟᱜᱼᱟ᱾ ᱮᱠᱵᱟᱨᱮ ᱵᱟᱹᱧ ᱫᱟᱲᱮᱭᱟᱜ ᱠᱟᱱᱟ, ᱱᱚᱝᱠᱟ ᱠᱟᱹᱱᱟᱹᱧ, ᱱᱚᱝᱠᱟ ᱠᱟᱹᱱᱟᱹᱧ, ᱚᱱᱠᱟ ᱫᱚ ᱪᱚᱞᱚ, ᱪᱚᱞᱚ᱾ ᱴᱷᱤᱠ ᱜᱮᱭᱟ, ᱟᱫᱚ ᱦᱟᱹᱛᱤ ᱢᱟ ᱦᱟᱸᱜ ᱵᱟᱞᱮ ᱧᱟᱢ ᱞᱮᱫᱮᱭᱟ, ᱚᱠᱟ ᱥᱮᱫ ᱪᱚ ᱢᱚᱦᱰᱟᱭᱮᱱᱟ, ᱟᱫᱚ ᱱᱤᱛᱚᱜ ᱫᱚ ᱚᱲᱟᱜ ᱥᱮᱫ ᱜᱮᱞᱮ ᱨᱩᱣᱟᱹᱲ ᱠᱟᱱᱟᱞᱮ᱾ ᱟᱨ ᱧᱩᱛ ᱧᱚᱜ ᱜᱮᱭᱟ ᱱᱟᱦᱟᱜ, ᱟᱹᱣᱨᱤ ᱥᱮᱛᱟᱜᱚᱜᱼᱟ ᱛᱚ, ᱚᱱᱟᱛᱮ ᱨᱩᱣᱟᱹᱲ ᱧᱚᱜᱚᱜ ᱠᱟᱱᱟ ᱚᱲᱟᱜ ᱥᱮᱫ ᱜᱮ᱾ ᱚᱱᱛᱮ ᱩᱱᱟᱹᱜ ᱥᱟᱸᱜᱮ ᱞᱮ ᱦᱮᱡ ᱡᱚᱴᱟᱣ ᱞᱮᱱ ᱛᱟᱦᱮᱱᱟ᱾ ᱟᱨ ᱱᱩᱭ ᱦᱟᱹᱛᱤ ᱫᱚ ᱟᱹᱰᱤ ᱫᱤᱱ ᱯᱚᱨᱮ ᱟᱞᱮ ᱥᱮᱫ ᱦᱮᱡ ᱟᱠᱟᱱᱟ ᱛᱟᱦᱮᱸᱫ ᱛᱚ, ᱟᱫᱚ ᱥᱟᱞᱟ ᱥᱟᱞᱮ ᱧᱟᱢ ᱠᱟᱣᱱᱟ ᱟᱨ ᱵᱚᱛᱚᱨ ᱵᱚᱛᱚᱨ ᱛᱮ ᱫᱚᱢᱮ ᱞᱮ ᱜᱩᱲᱫᱟᱹᱣ ᱠᱮᱫᱮᱭᱟ᱾